ᱡᱚᱦᱟᱨ ᱥᱟᱱᱟᱢ ᱠᱚᱜᱮ᱾ ᱱᱚᱣᱟ ᱢᱟᱲᱟᱝ ᱛᱮ ᱢᱤᱫᱴᱮᱱ ᱵᱷᱤᱰᱤᱭᱳᱧ ᱵᱮᱱᱟᱣ ᱞᱮᱜᱼᱟ, ᱤᱱᱯᱷᱟᱨᱴᱤᱞᱤᱴᱤ ᱵᱷᱤᱰᱤᱭᱳ, ᱥᱮ ᱠᱩᱲᱤ, ᱥᱟᱱᱛᱟᱲ ᱛᱮᱫᱚ ᱵᱚᱱ ᱢᱮᱛᱟᱜ ᱠᱟᱱᱟ ᱵᱚᱱ ᱟᱴᱠᱩᱲᱟᱹ᱾ ᱟᱫᱚ ᱚᱱᱟ ᱵᱷᱤᱰᱤᱭᱳ ᱨᱮᱜᱮᱧ ᱢᱮᱛᱟᱫ ᱵᱚᱱ ᱛᱟᱦᱮᱸ ᱡᱮ, ᱟᱨ ᱢᱤᱫᱴᱟᱝ ᱵᱷᱤᱰᱤᱭᱳᱧ ᱵᱮᱱᱟᱣᱟ ᱳᱵᱷᱩᱞᱮᱥᱚᱱ ᱰᱮ ᱵᱤᱥᱚᱭ ᱛᱮᱧ ᱢᱮᱛᱟ ᱵᱚᱱᱟ, ᱡᱟᱦᱟᱸ ᱫᱚ ᱳᱵᱷᱩᱞᱮᱥᱚᱱ ᱰᱮ ᱫᱚ ᱡᱟᱦᱟᱸ ᱠᱚ ᱢᱮᱛᱟᱜ ᱠᱟᱱᱟ ᱠᱚ, ᱟᱱᱰᱟᱥᱚᱭ ᱠᱷᱚᱱ ᱠᱩᱲᱤ ᱤᱛᱟᱹ ᱵᱩᱥᱟᱹᱲ ᱩᱰᱩᱠᱚᱜ ᱯᱨᱚᱥᱮᱥ ᱜᱮ ᱱᱟᱜ ᱵᱚᱱ ᱢᱮᱛᱟᱜ ᱠᱟᱱᱟ ᱵᱚᱱ ᱳᱵᱷᱩᱞᱮᱥᱚᱱ ᱫᱚ᱾ ᱡᱩᱫᱤ ᱵᱟᱵᱚᱱ ᱴᱷᱤᱠᱟᱹ ᱧᱟᱢ ᱫᱟᱲᱮᱭᱟᱜᱼᱟ, ᱮᱱᱠᱷᱟᱡ ᱫᱚ ᱚᱱᱟ ᱟᱴᱠᱩᱲᱟᱹ ᱦᱚᱲ ᱞᱟᱹᱜᱤᱫ ᱛᱮ ᱟᱹᱰᱤ ᱢᱟᱨᱟᱝ ᱯᱨᱚᱵᱞᱮᱢ ᱡᱤᱱᱤᱥ ᱠᱟᱱᱟ, ᱟᱨ ᱡᱟᱦᱟᱸᱭ ᱜᱤᱫᱽᱨᱟᱹ ᱵᱟᱭ ᱠᱷᱚᱡᱚᱜ ᱠᱟᱱᱟ, ᱩᱱᱤ ᱞᱟᱹᱜᱤᱫ ᱛᱮᱦᱚᱸ ᱯᱨᱚᱵᱞᱮᱢ ᱠᱟᱱ ᱜᱮᱭᱟ᱾ ᱪᱮᱫᱟᱜ ᱥᱮ ᱡᱟᱦᱟᱸᱭ ᱜᱤᱫᱽᱨᱟᱹ ᱵᱟᱭ ᱠᱷᱚᱡᱚᱜ ᱠᱟᱱᱟ, ᱱᱚᱣᱟ ᱫᱤᱱ ᱨᱮ ᱩᱱᱤ ᱟᱡ ᱟᱵᱷᱚᱭᱮᱰ ᱛᱮ ᱦᱩᱭᱩᱜ ᱛᱟᱭᱟ, ᱮᱱᱠᱷᱟᱡ ᱜᱮ, ᱮᱱᱠᱷᱟᱱ ᱫᱚ ᱯᱨᱮᱜᱱᱮᱱᱥᱤ ᱠᱷᱚᱱ ᱟᱡ ᱮ ᱵᱟᱧᱪᱟᱣ ᱫᱟᱲᱮᱭᱟᱜᱼᱟ᱾ ᱟᱨ ᱡᱟᱦᱟᱸᱭ ᱟᱴᱠᱩᱲᱟᱹ ᱦᱚᱲ, ᱱᱚᱣᱟ ᱟᱡ ᱞᱟᱹᱜᱤᱫ ᱛᱮᱫᱚ ᱟᱹᱰᱤ ᱤᱢᱯᱚᱨᱴᱮᱱᱴ ᱫᱤᱱ ᱠᱟᱱᱟ᱾ ᱟᱫᱚ ᱚᱱᱟ ᱞᱟᱹᱜᱤᱫ ᱛᱮᱫᱚ ᱯᱤᱨᱤᱭᱚᱰᱥ, ᱟᱡᱟᱜ ᱛᱤᱱᱟᱹᱜ ᱫᱤᱱ ᱨᱮ ᱯᱤᱨᱤᱭᱚᱰᱥ ᱦᱩᱭᱩᱜ ᱠᱟᱱ ᱛᱟᱭᱟ, ᱚᱱᱟ ᱫᱤᱱ ᱟᱡ ᱢᱟᱱᱮ ᱩᱭᱦᱟᱹᱨ ᱫᱚᱦᱚ ᱦᱩᱭᱩᱜ ᱛᱟᱭᱟ᱾ ᱛᱚ ᱠᱩᱲᱤ ᱦᱚᱯᱚᱱ ᱫᱚ, ᱡᱚᱛᱚ ᱠᱩᱲᱤ ᱦᱚᱯᱚᱱ ᱫᱚ ᱟᱞᱟᱫᱟ ᱟᱞᱟᱫᱟ ᱴᱟᱭᱤᱢ ᱨᱮ ᱯᱤᱨᱤᱭᱚᱰᱥ ᱦᱩᱭᱩᱜ ᱛᱟᱠᱚᱣᱟ᱾ ᱚᱠᱚᱭ ᱫᱚ 28 ᱫᱤᱱ ᱨᱮ ᱦᱩᱭᱩᱜ ᱠᱟᱱ ᱛᱟᱭᱟ, ᱚᱠᱚᱭ ᱫᱚ 21 ᱫᱤᱱ ᱨᱮᱜᱮ ᱦᱩᱭᱩᱜ ᱠᱟᱱᱟ, ᱚᱠᱚᱭ ᱫᱚ 27 ᱫᱤᱱ ᱨᱮ ᱦᱩᱭᱩᱜ ᱠᱟᱱ ᱛᱟᱭᱟ, ᱚᱠᱚᱭ ᱫᱚ 35 ᱫᱤᱱ ᱨᱮ ᱦᱩᱭᱩᱜ ᱠᱟᱱᱟ᱾ ᱮᱱᱦᱚᱸ ᱩᱱᱤ ᱫᱚ ᱞᱮᱠᱷᱟ ᱛᱮ ᱦᱩᱭᱩᱜ ᱛᱟᱭᱟ ᱛᱤᱱᱟᱹᱜ ᱫᱤᱱ ᱨᱮ ᱟᱡᱟᱜ ᱯᱤᱨᱤᱭᱚᱰᱥ ᱦᱩᱭᱩᱜ ᱠᱟᱱ ᱛᱟᱭᱟ᱾ ᱢᱟᱱᱮ ᱯᱤᱨᱤᱭᱚᱰᱥ ᱞᱮᱠᱷᱟ ᱫᱚ ᱦᱩᱭᱩᱜ ᱠᱟᱱᱟ ᱱᱚᱣᱟ ᱱᱤᱛᱚᱜ ᱡᱟᱦᱟᱸ ᱯᱤᱨᱤᱭᱚᱰᱥ ᱦᱩᱭᱩᱜ ᱠᱟᱱ ᱛᱟᱭᱟ ᱯᱷᱟᱥᱴ ᱰᱮ, ᱢᱟᱱᱮ ᱚᱱᱟ ᱫᱚ ᱯᱷᱟᱥᱴ ᱰᱮ ᱜᱮᱵᱚᱱ ᱞᱮᱠᱷᱟᱭᱮᱫᱼᱟ ᱵᱚᱱ᱾ ᱱᱮᱠᱥᱴ ᱴᱟᱭᱤᱢ ᱢᱤᱫ ᱪᱟᱸᱫᱚ ᱯᱚᱨᱮ ᱡᱟᱦᱟᱸ ᱯᱤᱨᱤᱭᱚᱰᱥ ᱦᱩᱭᱩᱜ ᱛᱟᱭᱟ, ᱡᱟᱦᱟᱸ ᱛᱤᱥ ᱮᱦᱚᱵᱚᱜ ᱠᱟᱱ ᱛᱟᱭᱟ, ᱚᱱᱟ ᱦᱚᱸ ᱯᱷᱟᱥᱴ ᱰᱮ ᱵᱚᱱ ᱞᱮᱠᱷᱟᱭᱟ᱾ ᱛᱚ ᱱᱚᱣᱟ ᱱᱤᱛᱚᱜᱟᱜ ᱯᱤᱨᱤᱭᱚᱰᱥ ᱯᱷᱟᱥᱴ ᱰᱮ ᱠᱷᱚᱱ ᱢᱤᱫ ᱪᱟᱸᱫᱚ ᱯᱚᱨᱮ ᱡᱟᱦᱟᱸ ᱯᱤᱨᱤᱭᱚᱰᱥ ᱦᱩᱭᱩᱜ ᱛᱟᱭᱟ ᱯᱷᱟᱥᱴ ᱰᱮ, ᱚᱱᱟ ᱱᱚᱣᱟ ᱯᱷᱟᱥᱴ ᱰᱮ ᱟᱨ ᱦᱟᱱᱟ ᱯᱷᱟᱥᱴ ᱰᱮ ᱞᱮᱠᱷᱟᱛᱮ ᱡᱟᱦᱟᱸ ᱛᱤᱱᱟᱹᱜ ᱫᱤᱱ ᱦᱩᱭᱩᱜ ᱛᱟᱭᱟ, ᱚᱱᱟ ᱟᱹᱰᱤ ᱤᱢᱯᱚᱨᱴᱮᱱᱴ ᱫᱤᱱ ᱠᱟᱱ ᱛᱟᱭᱟ᱾ ᱚᱱᱟ ᱟᱡ ᱩᱭᱦᱟᱹᱨ ᱫᱚᱦᱚ ᱦᱩᱭᱩᱜ ᱛᱟᱭᱟ᱾ ᱮᱱᱠᱷᱟᱡ ᱫᱚ ᱱᱚᱣᱟ ᱳᱵᱷᱩᱞᱮᱥᱚᱱ ᱰᱮ ᱫᱚ ᱚᱱᱟ ᱨᱮᱱᱟᱜ ᱤᱧ ᱞᱟᱹᱭ ᱟᱵᱚᱱᱟ᱾ ᱛᱚ ᱢᱤᱫᱴᱟᱝ ᱮᱠᱡᱟᱢᱯᱚᱞ ᱤᱧ ᱞᱟᱹᱭ ᱟᱵᱚᱱ ᱠᱟᱱᱟ᱾ ᱡᱟᱦᱟᱸ ᱠᱩᱲᱤ ᱜᱤᱫᱽᱨᱟᱹ ᱦᱟᱜ 28 ᱫᱤᱱ ᱨᱮ ᱦᱩᱭᱩᱜ ᱠᱟᱱ ᱛᱟᱭᱟ, ᱩᱱᱤᱭᱟᱜ ᱫᱚ ᱯᱤᱨᱤᱭᱚᱰ ᱳᱵᱷᱩᱞᱮᱥᱚᱱ ᱰᱮ ᱫᱚ ᱦᱩᱭᱩᱜ ᱛᱟᱭᱟ 28 ᱢᱟᱭᱱᱟᱥ ᱱᱚᱣᱟ ᱨᱮ 14 ᱮ ᱢᱟᱭᱱᱟᱥ ᱢᱟᱭ᱾ ᱪᱮᱫᱟᱜ ᱥᱮ ᱟᱡᱟᱜ ᱯᱤᱨᱤᱭᱚᱰ ᱦᱩᱭᱩᱜ ᱠᱟᱱ ᱛᱟᱭᱟ 28 ᱫᱤᱱ ᱨᱮ, ᱚᱱᱟᱛᱮ 28 ᱢᱟᱭᱱᱟᱥ 14᱾ ᱟᱨ ᱡᱟᱦᱟᱸᱭᱟᱜ ᱯᱤᱨᱤᱭᱚᱰ ᱦᱩᱭᱩᱜ ᱠᱟᱱ ᱛᱟᱭ 21 ᱰᱮᱡᱽ ᱨᱮ, ᱮᱱᱠᱷᱟᱱ ᱩᱱᱤ ᱫᱚ 21 ᱢᱟᱭᱱᱟᱥ 14᱾ ᱟᱨ ᱡᱟᱦᱟᱸᱭᱟᱜ ᱦᱩᱭᱩᱜ ᱠᱟᱱ ᱛᱟᱭ 35 ᱰᱮᱡᱽ ᱨᱮ, ᱩᱱᱤ 35 ᱢᱟᱭᱱᱟᱥ 14᱾ ᱚᱱᱠᱟᱜᱮ ᱡᱟᱦᱟᱸᱭᱟᱜ 32 ᱰᱮᱡᱽ ᱨᱮ ᱦᱩᱭᱩᱜ ᱠᱟᱱ ᱛᱟᱭᱟ, ᱩᱱᱤ ᱦᱚᱸ ᱚᱱᱠᱟᱜᱮ ᱚᱱᱟᱨᱮ ᱢᱟᱭᱱᱟᱥ ᱢᱟᱭ 14, 32 ᱢᱟᱭᱱᱟᱥ 14᱾ ᱡᱟᱦᱟᱱᱟᱜ ᱨᱮᱜᱮ ᱢᱟᱭᱱᱟᱥ ᱢᱟᱵᱚᱱ 14, ᱤᱠᱷᱟᱹᱡ ᱚᱱᱟ ᱞᱟᱹᱜᱤᱫ ᱛᱮ ᱟᱡᱟᱜ ᱯᱤᱨᱤᱭᱚᱰᱥ ᱨᱮᱱᱟᱜ ᱫᱤᱱ ᱞᱮᱠᱷᱟ ᱦᱩᱭᱩᱜ ᱛᱟᱭᱟ, ᱛᱤᱱᱟᱹᱜ ᱫᱤᱱ ᱨᱮ ᱟᱡᱟᱜ ᱯᱤᱨᱤᱭᱚᱰᱥ ᱦᱩᱭᱩᱜ ᱠᱟᱱ ᱛᱟᱭᱟ᱾ ᱴᱷᱤᱠ ᱦᱮ, ᱛᱚ ᱚᱱᱟ ᱯᱤᱨᱤᱭᱚᱰᱥ ᱞᱮᱠᱷᱟ ᱫᱚᱦᱚ ᱜᱮ ᱟᱹᱰᱤ ᱤᱢᱯᱚᱨᱴᱮᱱᱴ ᱠᱟᱱᱟ᱾ ᱡᱟᱦᱟᱸ ᱛᱤᱱᱟᱹᱜ ᱫᱤᱱ ᱜᱮ ᱦᱩᱭᱩᱜ, ᱚᱱᱟᱨᱮ 14 ᱰᱮᱡ ᱟᱡ ᱮ ᱢᱟᱭᱱᱟᱥ ᱢᱟᱭ, ᱮᱱᱠᱷᱟᱱ ᱡᱟᱦᱟᱸ ᱟᱱᱥᱟᱨ ᱦᱮᱡ ᱮᱱᱟ, ᱚᱱᱟ ᱦᱤᱞᱳᱜ ᱫᱤᱱ ᱜᱮ ᱩᱱᱤᱭᱟᱜ ᱳᱵᱷᱩᱞᱮᱥᱚᱱ ᱰᱮ ᱛᱟᱭ ᱫᱚ᱾ ᱟᱫᱚ ᱤᱠᱷᱟᱹᱭ ᱡᱟᱦᱟᱸ 14, 14ᱣᱟᱱ ᱫᱤᱱᱤᱧ ᱢᱮᱱᱮᱫᱼᱟ, 14ᱣᱟᱱ ᱫᱤᱱ ᱠᱷᱚᱱ ᱵᱟᱨᱥᱤᱧ 3 ᱢᱟᱦᱟ ᱢᱟᱲᱟᱝ ᱟᱨ ᱵᱟᱝᱠᱷᱟᱱ 14ᱣᱟᱱ ᱫᱤᱱ ᱠᱷᱚᱱ ᱵᱟᱨᱥᱤᱧ 3 ᱢᱟᱦᱟ ᱯᱚᱨᱮᱭᱟᱜ᱾ ᱛᱚ ᱚᱞ ᱴᱳᱴᱟᱞ ᱡᱚ ᱟᱵᱚᱣᱟᱜ ᱦᱟᱛ ᱨᱮ ᱢᱮᱱᱟᱜᱼᱟ 6-7 ᱫᱤᱱ᱾ ᱛᱚ ᱚᱱᱟ ᱟᱹᱰᱤ ᱤᱢᱯᱚᱨᱴᱮᱱᱴ ᱫᱤᱱ ᱠᱟᱱ ᱛᱟᱭᱟ ᱟᱡᱟᱜ ᱞᱟᱹᱜᱤᱫ ᱛᱮᱫᱚ᱾ ᱡᱟᱦᱟᱸᱭ ᱜᱤᱫᱽᱨᱟᱹᱭ ᱠᱷᱚᱡᱚᱜ ᱠᱟᱱᱟ, ᱱᱚᱜᱼᱚ 6-7 ᱫᱤᱱ ᱵᱷᱤᱛᱤᱨ ᱨᱮ ᱟᱡ ᱧᱟᱯᱟᱢ ᱛᱮ ᱦᱩᱭᱩᱜ ᱛᱟᱭᱟ, ᱛᱚᱵᱮ ᱮᱱᱟᱝ ᱜᱮ ᱱᱚᱣᱟ ᱜᱤᱫᱽᱨᱟᱹ ᱚᱢᱚᱱᱚᱜ ᱨᱮᱱᱟᱜ ᱪᱟᱱᱥᱮᱥ ᱵᱟᱹᱲᱛᱤᱜᱼᱟ᱾ ᱟᱨ ᱡᱟᱦᱟᱸᱭ ᱜᱤᱫᱽᱨᱟᱹ ᱵᱟᱭ ᱠᱷᱚᱡᱚᱜ ᱠᱟᱱᱟ, ᱱᱚᱜᱼᱚ ᱱᱚᱣᱟ 6-7 ᱫᱤᱱ ᱟᱡ ᱮᱵᱷᱚᱭᱮᱰ ᱢᱟᱭ, ᱮᱱᱠᱷᱟᱡ ᱜᱮ ᱯᱨᱮᱜᱱᱮᱱᱥᱤ ᱠᱷᱚᱱ ᱟᱡ ᱮ ᱵᱟᱧᱪᱟᱜᱼᱟ᱾ ᱱᱚᱣᱟ ᱟᱹᱰᱤ ᱡᱚᱨᱩᱨᱤ ᱠᱟᱱᱟ, ᱟᱹᱰᱤ ᱤᱢᱯᱚᱨᱴᱮᱱᱴ ᱠᱟᱱᱟ᱾ ᱚᱱᱟᱛᱮ ᱠᱩᱲᱤ ᱦᱚᱯᱚᱱ ᱟᱠᱚ ᱞᱮᱠᱷᱟ ᱫᱚᱦᱚᱭ ᱢᱟᱠᱚ ᱛᱤᱱᱟᱹᱜ ᱫᱤᱱ ᱨᱮ ᱯᱤᱨᱤᱭᱚᱰᱥ ᱦᱩᱭᱩᱜ ᱠᱟᱱ ᱛᱟᱭᱟ, ᱚᱱᱟ ᱠᱷᱚᱱ ᱠᱷᱟᱹᱞᱤ 14 ᱰᱮᱡ ᱜᱮᱠᱚ ᱢᱟᱭᱱᱟᱥ ᱢᱟ᱾ ᱪᱮᱫᱟᱜ ᱥᱮ ᱱᱚᱣᱟ ᱡᱟᱦᱟᱸ ᱠᱩᱲᱤ ᱤᱛᱟᱹᱭ ᱩᱰᱩᱠᱚᱜ ᱠᱟᱱᱟ, ᱩᱱᱤ ᱫᱚ ᱴᱤᱭᱩᱵᱽ ᱨᱮ ᱠᱷᱟᱹᱞᱤ 24 ᱜᱷᱚᱱᱴᱟ ᱠᱷᱚᱱ ᱠᱚᱢ, 24 ᱜᱷᱚᱱᱴᱟ ᱠᱷᱚᱱ ᱠᱚᱢ ᱥᱚᱢᱚᱭ ᱫᱷᱟᱹᱵᱤᱡ ᱜᱮ ᱵᱟᱧᱪᱟᱣ ᱛᱟᱦᱮᱱ ᱠᱟᱱᱟ᱾ ᱡᱩᱫᱤ ᱠᱚᱲᱟ ᱤᱛᱟᱹ ᱥᱟᱞᱟᱜ ᱡᱩᱫᱤ ᱵᱟᱭ ᱧᱟᱯᱟᱢ ᱫᱟᱲᱮᱭᱟᱫᱟ, ᱮᱱᱠᱷᱟᱡ ᱫᱚ ᱩᱱᱤ ᱫᱚᱭ ᱜᱩᱡᱩᱜᱼᱟ᱾ ᱠᱚᱲᱟ ᱤᱛᱟᱹ ᱦᱚᱸ ᱚᱱᱠᱟ ᱜᱮ, ᱟᱡ ᱠᱚᱲᱟ ᱤᱛᱟᱹ ᱦᱟᱜ ᱞᱟᱭᱤᱯᱷ ᱦᱩᱭᱩᱜ ᱠᱟᱱ ᱛᱟᱭᱟ, ᱩᱱᱤ 12 ᱜᱷᱚᱱᱴᱟ ᱜᱟᱱᱮ ᱩᱱᱤ ᱵᱟᱧᱪᱟᱣᱟᱭ᱾ ᱟᱨ ᱢᱤᱫᱴᱟᱝ ᱢᱮᱛᱷᱚᱰ ᱦᱩᱭᱩᱜ ᱠᱟᱱᱟ ᱴᱮᱢᱯᱟᱨᱮᱪᱟᱨ ᱵᱚᱱ ᱱᱟᱯᱟ᱾ ᱠᱩᱲᱤ ᱦᱚᱯᱚᱱᱟᱜ ᱡᱟᱦᱟᱸ ᱞᱮᱠᱟ ᱯᱤᱨᱤᱭᱚᱰᱥ ᱮᱦᱚᱵ ᱮᱱᱟ, ᱤᱱᱟᱹ ᱦᱤᱞᱳᱜ ᱠᱷᱚᱱᱟᱜ ᱟᱡ ᱫᱚ ᱩᱱᱤ ᱴᱮᱢᱯᱟᱨᱮᱪᱟᱨ ᱱᱟᱯ ᱢᱟᱭ᱾ ᱟᱡᱟᱜ ᱴᱮᱢᱯᱟᱨᱮᱪᱟᱨ ᱯᱩᱨᱟᱹ ᱵᱤᱪᱷᱱᱟᱹ ᱨᱮᱜᱮ ᱥᱤᱢ ᱨᱟᱜ ᱛᱮ, ᱫᱤᱱ ᱜᱮ ᱥᱤᱢ ᱨᱟᱜ ᱛᱮ ᱴᱮᱢᱯᱟᱨᱮᱪᱟᱨ ᱱᱟᱯ ᱢᱟᱭ ᱟᱨ ᱚᱱᱟ ᱫᱚ ᱰᱟᱭᱨᱤ ᱨᱮ ᱨᱮᱠᱚᱨᱰ ᱫᱚᱦᱚᱭ ᱢᱟᱭ᱾ ᱱᱚᱣᱟ ᱳᱵᱷᱩᱞᱮᱥᱚᱱ ᱰᱮ ᱦᱤᱞᱳᱜ ᱫᱚ ᱩᱱᱤᱭᱟᱜ ᱴᱮᱢᱯᱟᱨᱮᱪᱟᱨ ᱯᱮ ᱧᱮᱞᱟ, ᱦᱟᱯ ᱰᱤᱜᱽᱨᱤ ᱠᱷᱚᱱ 1 ᱰᱤᱜᱽᱨᱤ ᱯᱷᱟᱨᱮᱱᱦᱟᱭᱤᱴ ᱫᱚ ᱟᱡᱟᱜ ᱠᱚᱢᱚᱜᱚᱜ ᱛᱟᱭᱟ, ᱰᱨᱚᱯᱚᱜ ᱛᱟᱭᱟ᱾ ᱢᱟᱱᱮ ᱱᱚᱣᱟ ᱢᱟᱲᱟᱝ ᱠᱷᱚᱱ ᱡᱟᱦᱟᱸ ᱛᱤᱱᱟᱹᱜ ᱜᱮ ᱴᱮᱢᱯᱟᱨᱮᱪᱟᱨ ᱮ ᱱᱟᱯ ᱟᱠᱟᱫ, ᱤᱱᱟᱹ ᱳᱵᱷᱩᱞᱮᱥᱚᱱ ᱰᱮ ᱦᱤᱞᱳᱜ ᱫᱚ ᱟᱡᱟᱜ ᱦᱟᱯ ᱰᱤᱜᱽᱨᱤ ᱠᱷᱚᱱ 1 ᱰᱤᱜᱽᱨᱤ ᱯᱷᱟᱨᱮᱱᱦᱟᱭᱤᱴ ᱫᱚ ᱩᱱᱤ ᱫᱚ ᱡᱚᱨᱩᱨ ᱰᱨᱚᱯ ᱜᱮᱭᱟᱭ᱾ ᱡᱟᱦᱟᱸ ᱰᱨᱚᱯ ᱠᱮᱜᱼᱟ, ᱢᱟᱱᱮ ᱫᱚ ᱤᱱ ᱦᱤᱞᱳᱜ ᱛᱟᱭ ᱩᱱᱤᱭᱟᱜ ᱫᱚ ᱳᱵᱷᱩᱞᱮᱥᱚᱱ ᱰᱮ ᱠᱟᱱ ᱛᱟᱭᱟ᱾ ᱮᱱᱠᱷᱟᱱ ᱱᱚᱣᱟ ᱢᱤᱫᱴᱟᱝ ᱢᱮᱛᱷᱚᱰ ᱠᱟᱱᱟ, ᱴᱷᱤᱠ ᱦᱮ᱾ ᱮᱱᱠᱷᱟᱱ ᱫᱚ ᱟᱨ ᱢᱤᱫᱴᱟᱝ ᱢᱮᱛᱷᱚᱰ ᱦᱩᱭᱩᱜ ᱠᱟᱱᱟ, ᱳᱵᱷᱩᱞᱮᱥᱚᱱ ᱰᱮ ᱟᱥᱮ ᱯᱟᱥᱮ ᱨᱮᱜᱮ ᱠᱩᱲᱤ ᱦᱚᱯᱚᱱ ᱤᱭᱩᱡᱩᱣᱟᱞᱤ ᱠᱚ ᱧᱮᱞᱟ, ᱨᱟᱪᱟ ᱡᱚᱝ ᱦᱚᱨ ᱠᱷᱚᱱ ᱱᱚᱣᱟ ᱫᱟᱠᱟ ᱫᱟᱜ ᱞᱮᱠᱟ ᱩᱰᱩᱠᱚᱜᱼᱟ᱾ ᱟᱫᱚ ᱚᱱᱟ ᱫᱟᱜ ᱡᱩᱫᱤ ᱟᱵᱚ ᱵᱚᱱ, ᱠᱩᱲᱤ ᱦᱚᱯᱚᱱ ᱡᱩᱫᱤ ᱵᱟᱨᱭᱟ ᱠᱟᱹᱴᱩᱵ ᱛᱮ ᱱᱚᱝᱠᱟᱭ ᱥᱟᱵᱟᱭ, ᱮᱱᱠᱷᱟᱱ ᱫᱚ ᱚᱱᱟ ᱫᱚ ᱥᱩᱛᱟᱹᱢ ᱞᱮᱠᱟ ᱚᱱᱟ ᱫᱚ ᱯᱩᱨᱟᱹ ᱵᱮᱱᱟᱜᱼᱟ, ᱵᱟᱭ ᱛᱚᱯᱟᱜᱚᱜᱼᱟ᱾ ᱡᱩᱫᱤ ᱥᱩᱛᱟᱹᱢ ᱞᱮᱠᱟ ᱵᱮᱱᱟᱣᱮᱱᱟ, ᱢᱟᱱᱮ ᱫᱚ ᱤᱱᱟᱹ ᱦᱤᱞᱳᱜ ᱜᱮ ᱛᱟᱭ ᱟᱡᱟᱜ ᱫᱚ ᱳᱵᱷᱩᱞᱮᱥᱚᱱ ᱰᱮ ᱛᱟᱭ᱾ ᱟᱨ ᱢᱤᱫᱴᱮᱱ ᱢᱮᱛᱷᱚᱰ ᱦᱩᱭᱩᱜ ᱠᱟᱱᱟ ᱞᱟᱥᱴ ᱨᱮᱫᱚ ᱟᱞᱴᱨᱟᱥᱟᱣᱩᱱᱰ᱾ ᱡᱟᱦᱟᱸ ᱟᱞᱴᱨᱟᱥᱟᱣᱩᱱᱰ ᱤᱭᱟᱹᱛᱮ ᱧᱮᱞᱚᱜᱚᱜᱼᱟ, 5-6 ᱫᱤᱱ ᱚᱱᱟ ᱫᱚ ᱟᱞᱴᱨᱟᱥᱟᱣᱩᱱᱰ ᱠᱟᱛᱮ ᱠᱚ ᱧᱮᱞᱟ ᱠᱚ, ᱚᱠᱟ ᱦᱤᱞᱳᱜ ᱟᱱᱰᱟ ᱵᱮᱱᱟᱜ ᱠᱟᱱᱟᱭ ᱥᱮ ᱵᱮᱱᱟᱣ ᱤᱫᱤᱜ ᱠᱟᱱᱟᱭ ᱟᱨ ᱛᱤᱥ ᱵᱩᱥᱟᱹᱲᱚᱜ ᱠᱟᱱᱟ, ᱚᱱᱟ ᱦᱚᱸ ᱚᱱᱟ ᱟᱞᱴᱨᱟᱥᱟᱣᱩᱱᱰ ᱛᱮ ᱧᱮᱞᱚᱜᱚᱜᱼᱟ᱾ ᱟᱫᱚ ᱱᱚᱣᱟ ᱫᱚ ᱯᱚᱥᱤᱵᱚᱞ ᱵᱟᱝ ᱠᱟᱱᱟ ᱡᱚᱛᱚ ᱦᱚᱲ ᱞᱟᱹᱜᱤᱫ ᱛᱮᱫᱚ, ᱪᱮᱫᱟᱜ ᱥᱮ ᱫᱤᱱ ᱟᱞᱴᱨᱟᱥᱟᱣᱩᱱᱰ ᱞᱟᱹᱜᱤᱫ ᱛᱮ ᱥᱮᱱᱚᱜ ᱟᱨ ᱵᱟᱠᱷᱟᱱ ᱩᱱᱟᱹᱜ ᱠᱷᱚᱨᱪᱚ, ᱢᱟᱱᱮ ᱡᱚᱛᱚ ᱦᱚᱲ ᱞᱟᱹᱜᱤᱫ ᱫᱚ ᱥᱚᱢᱵᱷᱚᱵ ᱵᱟᱝ ᱠᱟᱱᱟ᱾ ᱚᱱᱟᱛᱮ ᱟᱞᱴᱨᱟᱥᱟᱣᱩᱱᱰ ᱢᱮᱛᱷᱚᱰ ᱫᱚ ᱱᱟᱦᱟᱜ ᱠᱟᱹᱴᱤᱡ ᱢᱟᱱᱮ ᱟᱹᱰᱤ ᱡᱟᱹᱥᱛᱤ ᱠᱷᱚᱨᱪᱟᱲᱩ ᱠᱟᱱ ᱜᱮᱭᱟ᱾ ᱟᱫᱚ ᱱᱚᱣᱟ ᱢᱟᱲᱟᱝ ᱛᱮᱦᱚᱸᱧ ᱢᱮᱱ ᱟᱠᱟᱫᱼᱟ ᱡᱮ ᱢᱤᱢᱤᱫᱴᱟᱝ ᱠᱚᱯᱚᱞ ᱱᱚᱝᱠᱟ ᱢᱮᱱᱟᱜ ᱠᱚᱣᱟ, ᱴᱮᱥᱴ ᱠᱮᱫ ᱠᱤᱱᱟ, ᱵᱟᱱᱟᱨ ᱜᱮᱠᱤᱱ ᱱᱚᱨᱢᱟᱞ ᱜᱮᱭᱟ ᱠᱤᱱ, ᱡᱚᱛᱚᱣᱟᱜ ᱜᱮ ᱴᱮᱥᱴ ᱠᱤᱱ ᱱᱚᱨᱢᱟᱞ ᱜᱮᱭᱟ, ᱮᱱᱦᱚᱸ ᱜᱤᱫᱽᱨᱟᱹ ᱵᱟᱠᱚ ᱦᱩᱭᱩᱜ ᱠᱟᱱᱟ᱾ ᱢᱟᱱᱮ ᱫᱚ ᱱᱟᱦᱟᱜ ᱟᱹᱠᱤᱱ ᱱᱚᱜᱼᱚ ᱱᱟ ᱨᱮᱠᱤᱱ ᱵᱟᱹᱠᱤᱱ ᱴᱷᱤᱠᱟᱹ ᱫᱟᱲᱮᱭᱟᱜ ᱠᱟᱱᱟ ᱳᱵᱷᱩᱞᱮᱥᱚᱱ ᱰᱮ ᱫᱚ ᱱᱟᱦᱟᱜ᱾ ᱱᱚᱜᱼᱚ ᱱᱟ ᱫᱤᱱ ᱜᱮ ᱱᱟᱦᱟᱜ ᱵᱟᱹᱠᱤᱱ ᱴᱷᱤᱠᱟᱹ ᱫᱟᱲᱮᱭᱟᱜ ᱠᱟᱱᱛᱮ, ᱵᱟᱹᱠᱤᱱ ᱧᱟᱯᱟᱢ ᱫᱟᱲᱮᱭᱟᱜ ᱠᱟᱱᱛᱮ ᱚᱱᱟ ᱜᱤᱫᱽᱨᱟᱹ ᱫᱚ ᱱᱟᱦᱟᱜ ᱵᱟᱠᱚ ᱚᱢᱚᱱ ᱫᱟᱲᱮ ᱠᱟᱣᱟ᱾ ᱛᱚ ᱠᱩᱲᱤ ᱦᱚᱯᱚᱱᱟᱜ ᱚᱱᱮ ᱵᱮᱢᱟᱨ ᱟᱡᱟᱨ ᱢᱟ ᱢᱟᱲᱟᱝ ᱠᱤᱪᱷᱩᱧ ᱰᱤᱥᱠᱟᱥ ᱞᱮᱜᱼᱟ᱾ ᱠᱚᱲᱟ ᱦᱚᱯᱚᱱᱟᱜ ᱦᱚᱸ ᱚᱱᱠᱟ ᱜᱮ ᱯᱨᱚᱵᱞᱮᱢ, ᱢᱤᱱᱥ ᱡᱩᱫᱤ ᱟᱡᱟᱜ ᱱᱚᱣᱟ ᱴᱤᱭᱩᱵᱽ ᱢᱮᱱᱟᱜᱼᱟ, ᱚᱱᱠᱟ ᱴᱤᱭᱩᱵᱽ ᱢᱮᱱᱟᱜᱼᱟ ᱡᱟᱦᱟᱸ ᱥᱮᱫ ᱛᱮ ᱢᱟᱱᱮ ᱱᱩᱠᱩ ᱱᱟᱦᱟᱜ ᱥᱯᱟᱨᱢ ᱠᱚᱠᱚ, ᱠᱚᱲᱟ ᱜᱤᱫᱽᱨᱟᱹ ᱠᱚᱠᱚ ᱯᱟᱨᱚᱢᱚᱜᱼᱟ ᱠᱚ, ᱚᱱᱟ ᱴᱤᱭᱩᱵᱽ ᱦᱚᱸ ᱡᱩᱫᱤ ᱵᱞᱚᱠ ᱠᱚᱜᱼᱟ, ᱮᱱᱠᱷᱟᱱ ᱚᱱᱟ ᱵᱞᱚᱠ ᱠᱟᱱ ᱠᱷᱟᱹᱛᱤᱨ ᱛᱮᱦᱚᱸ ᱱᱚᱣᱟ ᱱᱟᱜ ᱡᱩᱫᱤ ᱠᱚ ᱥᱯᱟᱨᱢ ᱠᱚ ᱵᱮᱱᱟᱣ ᱠᱚᱜ ᱠᱟᱱ ᱨᱮᱦᱚᱸ ᱚᱱᱠᱟ ᱛᱮ ᱵᱞᱚᱠᱮᱡᱽ ᱠᱷᱟᱹᱛᱤᱨ ᱛᱮ ᱱᱟᱜ ᱚᱱᱠᱟ ᱵᱟᱠᱚ ᱯᱟᱨᱚᱢ ᱦᱮᱡ ᱫᱟᱲᱮᱭᱟᱜ ᱠᱟᱱᱟ ᱠᱚ᱾ ᱟᱨ ᱵᱟᱠᱷᱟᱡ ᱫᱚ ᱰᱮᱵᱷᱞᱚᱯᱢᱮᱱᱴᱟᱞ ᱮᱱᱳᱢᱟᱞᱤ, ᱡᱟᱦᱟᱸ ᱱᱟᱦᱟᱜ ᱜᱤᱫᱽᱨᱟᱹ ᱠᱷᱚᱱ ᱜᱮ ᱟᱡᱟᱜ ᱵᱮᱱᱟᱣᱴᱤ ᱜᱮ ᱵᱟᱹᱱᱩᱜ ᱟᱱᱟ, ᱢᱟᱱᱮ ᱚᱱᱟ ᱚᱨᱜᱟᱱ ᱠᱚᱜᱮ, ᱚᱱᱟ ᱯᱟᱨᱴᱥ ᱠᱚᱜᱮ ᱵᱟᱝ ᱵᱮᱱᱟᱣ ᱞᱮᱱᱟ, ᱡᱟᱦᱟᱸ ᱨᱮ ᱠᱚ ᱵᱮᱱᱟᱜ ᱟᱠᱚ ᱚᱱᱟ ᱯᱟᱨᱴ ᱠᱚ ᱡᱩᱫᱤ ᱵᱟᱝ ᱵᱮᱱᱟᱣ ᱞᱮᱱᱟ, ᱟᱨ ᱵᱟᱠᱷᱟᱱ ᱱᱚᱣᱟ ᱴᱤᱭᱩᱵᱽ ᱠᱚᱨᱮ ᱦᱚᱸ ᱡᱩᱫᱤ ᱚᱱᱟ ᱯᱟᱨᱴᱥ ᱠᱚᱦᱚᱸ ᱵᱟᱝ ᱵᱮᱱᱟᱣ ᱞᱮᱱᱟ, ᱮᱱᱠᱷᱟᱱ ᱫᱚ ᱚᱱᱟ ᱠᱚᱦᱚᱸ ᱠᱷᱟᱹᱛᱤᱨ ᱛᱮᱦᱚᱸ ᱚᱱᱟ ᱨᱮᱱᱟᱜ ᱯᱨᱚᱵᱞᱮᱢ ᱦᱩᱭᱩᱜ ᱠᱟᱱ ᱜᱮᱭᱟ᱾ ᱟᱨᱦᱚᱸ ᱯᱨᱚᱵᱞᱮᱢ ᱦᱩᱭᱩᱜ ᱠᱟᱱᱟ, ᱡᱩᱫᱤ ᱵᱮᱱᱟᱣ ᱠᱟᱛᱮ ᱨᱮᱦᱚᱸ ᱥᱯᱟᱨᱢ ᱠᱚ ᱵᱮᱱᱟᱣ ᱠᱚᱜ ᱠᱟᱱᱟ, ᱢᱟᱲᱟᱝ ᱥᱮᱫ ᱫᱚ ᱵᱟᱝ ᱤᱭᱟᱹ ᱠᱟᱛᱮ ᱚᱱᱟ ᱛᱟᱭᱚᱢ ᱥᱮᱫ ᱠᱚ ᱵᱮᱠᱣᱟᱨᱰ ᱤᱡᱟᱠᱩᱞᱮᱥᱚᱱ ᱦᱩᱭᱩᱜ ᱠᱟᱱᱟ, ᱢᱟᱱᱮ ᱯᱟᱹᱪᱷᱞᱟᱹ ᱯᱟᱦᱴᱟ ᱨᱮᱜᱮ ᱠᱚ ᱚᱱᱟ ᱠᱚ ᱤᱭᱟᱹᱜ ᱠᱟᱱᱟ, ᱢᱟᱲᱟᱝ ᱥᱮᱫ ᱫᱚ ᱵᱟᱠᱚ ᱩᱰᱩᱠ ᱞᱮᱱᱟ᱾ ᱚᱱᱟ ᱠᱚᱦᱚᱸ ᱯᱨᱚᱵᱞᱮᱢ ᱠᱟᱱᱟ᱾ ᱟᱨᱦᱚᱸ ᱠᱤᱪᱷᱩ ᱠᱤᱪᱷᱩ ᱯᱨᱚᱵᱞᱮᱢ ᱢᱮᱱᱟᱜᱼᱟ, ᱡᱟᱦᱟᱸ ᱠᱚᱲᱟ ᱦᱚᱯᱚᱱᱟᱜ ᱦᱚᱨᱢᱚᱱ ᱠᱚ ᱟᱹᱰᱤ ᱡᱟᱹᱥᱛᱤ ᱦᱚᱨᱢᱚᱱ ᱡᱩᱫᱤ ᱠᱚ ᱵᱟᱹᱲᱛᱤᱭᱮᱱᱟ ᱠᱚ, ᱮᱱᱠᱷᱟᱱ ᱫᱚ ᱱᱚᱣᱟ ᱱᱟᱦᱟᱜ ᱟᱡᱟᱜ ᱠᱚᱲᱟ ᱤᱛᱟᱹ ᱵᱮᱱᱟᱣ ᱨᱮᱦᱚᱸ ᱠᱚ ᱯᱨᱚᱵᱞᱮᱢᱚᱜ ᱠᱟᱱ ᱜᱮᱭᱟ᱾ ᱟᱨ ᱵᱟᱠᱷᱟᱡ ᱫᱚ ᱠᱚᱲᱟ ᱦᱚᱯᱚᱱᱟᱜ ᱦᱚᱲᱢᱚ ᱨᱮᱦᱚᱸ ᱠᱩᱲᱤ ᱦᱚᱯᱚᱱᱟᱜ ᱦᱚᱨᱢᱚᱱ ᱠᱚ ᱡᱩᱫᱤ ᱠᱚ ᱤᱭᱟᱹ ᱵᱟᱹᱲᱛᱤᱭᱮᱱᱟ, ᱵᱮᱱᱟᱣ ᱵᱟᱹᱲᱛᱤᱭᱮᱱᱟ ᱠᱚ, ᱚᱱᱠᱟᱱ ᱠᱚᱱᱰᱤᱥᱚᱱ ᱠᱚᱨᱮ ᱦᱚᱸ ᱮᱱᱠᱷᱟᱱ ᱫᱚ ᱱᱩᱠᱩ ᱱᱟᱦᱟᱜ ᱠᱚᱲᱟ ᱤᱛᱟᱹ ᱵᱮᱱᱟᱣ ᱨᱮᱠᱚ ᱯᱨᱚᱵᱞᱮᱢᱚᱜ ᱜᱮᱭᱟ, ᱵᱟᱠᱚ ᱵᱮᱱᱟᱜᱼᱟ, ᱦᱮᱸ ᱥᱮ᱾ ᱟᱨ ᱦᱚᱸ ᱛᱤᱱᱟᱹᱜ ᱜᱟᱱ ᱢᱮᱱᱟᱜᱼᱟ, ᱰᱤᱡᱤᱡᱽ ᱢᱮᱱᱟᱜᱼᱟ, ᱤᱱᱯᱷᱮᱠᱴᱤᱵᱷ ᱰᱤᱡᱤᱡᱽ ᱠᱚ ᱢᱮᱱᱟᱜᱼᱟ, ᱮᱢᱟᱱ ᱠᱚ ᱢᱮᱱᱟᱜᱼᱟ, ᱚᱱᱟ ᱠᱚᱨᱮ ᱦᱚᱸ ᱠᱚᱲᱟ ᱦᱚᱯᱚᱱᱟᱜ ᱴᱤᱭᱩᱵᱽ ᱱᱟᱦᱟᱜ ᱡᱟᱦᱟᱸ ᱵᱞᱚᱠ ᱮᱜᱼᱟ ᱱᱟᱦᱟᱜ, ᱮᱢᱟᱱᱮᱜᱼᱟ ᱱᱟᱦᱟᱜ, ᱵᱞᱚᱠ ᱟᱠᱟᱱ ᱠᱷᱟᱹᱛᱤᱨ ᱛᱮᱦᱚᱸ ᱱᱟᱦᱟᱜ ᱚᱱᱟ ᱵᱮᱱᱟᱣ, ᱠᱚᱲᱟ ᱤᱛᱟᱹ ᱵᱮᱱᱟᱣ ᱠᱟᱛᱮ ᱨᱮᱦᱚᱸ ᱩᱱᱠᱩ ᱫᱚ ᱵᱟᱠᱚ ᱯᱟᱨᱚᱢ ᱦᱮᱡ ᱫᱟᱲᱮᱭᱟᱜᱼᱟ ᱱᱟᱦᱟᱜ᱾ ᱟᱨ ᱵᱟᱠᱷᱟᱡ ᱫᱚ ᱡᱟᱦᱟᱸ ᱴᱨᱚᱢᱟ ᱦᱩᱭᱱᱟ, ᱢᱟᱱᱮ ᱪᱳᱴ ᱡᱟᱦᱟᱸ ᱦᱩᱭᱱᱟ, ᱢᱟᱱᱮ ᱥᱮᱠᱥᱩᱣᱟᱞ ᱚᱨᱜᱟᱱ ᱤᱭᱟᱹ ᱠᱚᱨᱮ ᱡᱩᱫᱤ ᱡᱟᱦᱟᱸ ᱞᱮᱠᱟᱛᱮ ᱪᱳᱴ ᱦᱩᱭᱱᱟ, ᱮᱱᱠᱷᱟᱱ ᱫᱚ ᱚᱱᱠᱟᱱ ᱠᱚᱱᱰᱤᱥᱚᱱ ᱠᱚᱨᱮ ᱦᱚᱸ ᱱᱚᱣᱟ ᱱᱟᱦᱟᱜ ᱵᱮᱱᱟᱣ ᱠᱚ ᱯᱨᱚᱵᱞᱮᱢ ᱠᱚ, ᱟᱨ ᱵᱟᱠᱷᱟᱡ ᱫᱚ ᱱᱟᱦᱟᱜ ᱰᱮᱢᱮᱡᱽ ᱠᱚᱜ ᱠᱟᱱᱟ ᱴᱤᱭᱩᱵᱽ ᱠᱚ ᱮᱢᱟᱱ ᱠᱚ, ᱮᱱᱠᱷᱟᱱ ᱚᱱᱟ ᱠᱟᱛᱮ ᱦᱚᱸ ᱵᱟᱠᱚ ᱯᱟᱨᱚᱢ ᱦᱮᱡ ᱫᱟᱲᱮᱭᱟᱜ ᱠᱟᱱᱟ ᱱᱩᱠᱩ᱾ ᱚᱱᱟ ᱠᱚᱦᱚᱸ ᱯᱨᱚᱵᱞᱮᱢ ᱢᱮᱱᱟᱜ ᱠᱷᱟᱹᱛᱤᱨ ᱛᱮ ᱱᱟᱦᱟᱜ ᱠᱚᱲᱟ ᱦᱚᱯᱚᱱᱟᱜ ᱦᱚᱸ ᱜᱤᱫᱽᱨᱟᱹ ᱟᱯᱟᱛᱚᱜ ᱨᱮᱫᱚ ᱯᱨᱚᱵᱞᱮᱢ ᱦᱩᱭᱩᱜ ᱠᱟᱱ ᱜᱮᱭᱟ᱾ ᱛᱚ ᱡᱟᱦᱟᱸ ᱱᱟᱦᱟᱜ ᱟᱨᱦᱚᱸ ᱡᱟᱦᱟᱸ ᱠᱚᱲᱟ ᱦᱚᱯᱚᱱ ᱱᱤᱡᱮᱛᱮ ᱡᱟᱦᱟᱸ ᱠᱚ ᱠᱚᱱᱴᱨᱳᱞ ᱫᱟᱲᱮᱭᱟᱜᱼᱟ ᱠᱚ, ᱚᱱᱟ ᱠᱚᱦᱚᱸ ᱡᱟᱦᱟᱸ ᱢᱟᱱᱮ ᱟᱞᱠᱳᱦᱚᱞ ᱠᱚ ᱡᱟᱹᱥᱛᱤ, ᱢᱤᱫᱴᱮᱱ ᱠᱚᱲᱟ ᱦᱚᱯᱚᱱ ᱟᱹᱰᱤ ᱡᱟᱹᱥᱛᱤ ᱟᱞᱠᱳᱦᱚᱞ ᱠᱚ ᱥᱮᱵᱚᱱᱟᱠᱚ, ᱟᱨ ᱵᱟᱠᱷᱟᱡ ᱫᱚ ᱥᱢᱳᱠᱤᱝ ᱡᱟᱢ ᱜᱮᱭᱟ ᱠᱚ, ᱩᱱᱠᱩᱣᱟᱜ ᱠᱚᱦᱚᱸ ᱚᱱᱟ ᱠᱚᱫᱚ ᱯᱨᱚᱵᱞᱮᱢ ᱦᱩᱭᱩᱜ ᱜᱮᱭᱟ᱾ ᱱᱩᱠᱩ ᱠᱚᱲᱟ ᱤᱛᱟᱹ ᱵᱮᱱᱟᱣ ᱨᱮᱠᱚ ᱯᱨᱚᱵᱞᱮᱢ ᱦᱩᱭᱩᱜ ᱜᱮᱭᱟ᱾ ᱛᱚ ᱱᱚᱜᱼᱚ ᱱᱟ ᱠᱚᱦᱚᱸ ᱟᱡ ᱫᱚ ᱵᱟᱨᱚᱱ ᱛᱮ ᱦᱩᱭᱩᱜ ᱛᱟᱭᱟ᱾ ᱱᱚᱣᱟ ᱦᱚᱨᱚᱜ ᱵᱟᱸᱫᱮ, ᱦᱚᱨᱚᱜ ᱵᱟᱸᱫᱮ ᱫᱚ ᱢᱤᱱᱥ ᱠᱚᱲᱟ ᱦᱚᱯᱚᱱ ᱫᱚ ᱚᱱᱟ ᱱᱟᱦᱟᱜ ᱡᱟᱦᱟᱸ ᱟᱱᱰᱟᱨ ᱯᱮᱱᱴ ᱠᱚ ᱦᱚᱨᱚᱜᱟᱠᱚ, ᱚᱱᱟ ᱟᱞᱚ ᱟᱹᱰᱤ ᱡᱟᱹᱥᱛᱤ ᱟᱞᱚ ᱴᱟᱭᱤᱴ ᱟᱞᱚ ᱛᱟᱦᱮᱱ ᱢᱟ, ᱠᱟᱹᱴᱤᱡ ᱰᱷᱤᱞᱟᱹ ᱰᱷᱟᱞᱟ ᱛᱟᱦᱮᱱ ᱢᱟ᱾ ᱴᱟᱭᱤᱴ ᱡᱟᱹᱥᱛᱤ ᱛᱟᱦᱮᱸ ᱞᱮᱱᱠᱷᱟᱱ ᱚᱱᱟ ᱴᱮᱢᱯᱟᱨᱮᱪᱟᱨ ᱟᱹᱰᱤ ᱡᱟᱹᱥᱛᱤ ᱚᱸᱰᱮ ᱛᱟᱦᱮᱱᱟ᱾ ᱴᱮᱢᱯᱟᱨᱮᱪᱟᱨ ᱡᱟᱦᱟᱸ ᱡᱩᱫᱤ ᱡᱟᱹᱥᱛᱤᱜᱼᱟ, ᱢᱮᱱᱠᱷᱟᱱ ᱫᱚ ᱠᱚᱲᱟ ᱤᱛᱟᱹ ᱵᱮᱱᱟᱣ ᱨᱮᱦᱚᱸ ᱚᱱᱮ ᱯᱨᱚᱵᱞᱮᱢᱚᱜᱼᱟ ᱠᱚ, ᱵᱟᱠᱚ ᱵᱮᱱᱟᱜ ᱟᱠᱚ᱾ ᱛᱚ ᱱᱚᱣᱟ ᱫᱚ ᱱᱤᱡᱮᱛᱮ ᱠᱚᱱᱴᱨᱳᱞ ᱫᱟᱲᱮᱭᱟᱜᱼᱟ ᱵᱚᱱ, ᱢᱟᱱᱮ ᱱᱤᱡᱮᱛᱮ ᱟᱡ ᱮ ᱥᱟᱵᱫᱷᱟᱱ ᱫᱟᱲᱮᱭᱟᱜᱼᱟᱭ᱾ ᱟᱨ ᱚᱱᱟ ᱥᱟᱶᱛᱮ ᱢᱤᱫᱴᱟᱝ ᱰᱤᱡᱤᱡᱽ ᱱᱟᱦᱟᱜ, ᱰᱤᱡᱤᱡᱽ ᱫᱚ ᱢᱤᱱᱥ ᱜᱤᱫᱽᱨᱟᱹ ᱠᱚᱵᱚᱱ ᱧᱮᱞ ᱠᱚᱣᱟ ᱟᱹᱛᱩ ᱴᱚᱞᱟ ᱠᱚᱨᱮ, ᱞᱩᱛᱩᱨ ᱦᱩᱯᱟᱹ ᱠᱚᱨᱮ ᱢᱚᱜ ᱟᱠᱚ ᱡᱟᱦᱟᱸ᱾ ᱛᱚ ᱱᱚᱣᱟ ᱦᱩᱰᱤᱧ ᱦᱩᱰᱤᱧ ᱡᱤᱱᱤᱥ ᱵᱮᱢᱟᱨ ᱠᱟᱱᱟ, ᱟᱹᱰᱤ ᱢᱟᱨᱟᱝ ᱡᱤᱱᱤᱥ ᱠᱟᱱᱟ ᱱᱚᱣᱟ ᱠᱚᱨᱮ ᱫᱚ᱾ ᱪᱮᱫᱟᱜ ᱥᱮ ᱡᱩᱫᱤ ᱱᱚᱣᱟ ᱠᱚᱢᱯᱞᱤᱠᱮᱥᱚᱱ ᱦᱩᱭᱱᱟ, ᱴᱨᱤᱴᱢᱮᱱᱴ ᱡᱩᱫᱤ ᱵᱮᱥ ᱠᱟᱛᱮ ᱵᱟᱵᱚᱱ ᱮᱢ ᱫᱟᱲᱮᱭᱟᱫᱮᱭᱟ, ᱠᱚᱢᱯᱞᱤᱠᱮᱥᱚᱱ ᱦᱩᱭᱱᱟ, ᱮᱱᱠᱷᱟᱱ ᱫᱚ ᱱᱚᱜᱼᱚ ᱱᱟ ᱢᱤᱫᱴᱟᱝ ᱟᱴᱠᱩᱲᱟᱹ ᱵᱮᱱᱟᱜ ᱨᱮᱱᱟᱜ ᱫᱚ ᱟᱹᱰᱤ ᱢᱟᱨᱟᱝ ᱠᱟᱨᱚᱱ ᱠᱟᱱᱟ᱾ ᱪᱮᱫᱟᱜ ᱥᱮ ᱱᱚᱣᱟ ᱡᱩᱫᱤ ᱠᱚᱢᱯᱞᱤᱠᱮᱥᱚᱱ ᱦᱩᱭᱱᱟ, ᱵᱟᱵᱚᱱ ᱴᱨᱤᱴᱢᱮᱱᱴ ᱦᱚᱪᱚ ᱞᱮᱫᱮᱭᱟ, ᱩᱱᱤ ᱫᱚ ᱟᱫᱚ ᱡᱟᱦᱟᱸ ᱛᱤᱥ ᱩᱱᱤ ᱫᱚ ᱢᱟᱨᱟᱝ ᱞᱮᱱᱠᱷᱟᱡ ᱫᱚ ᱩᱱᱠᱩ ᱫᱚ ᱠᱚᱲᱟ ᱤᱛᱟᱹ ᱵᱟᱠᱚ ᱵᱮᱱᱟᱜᱼᱟ, ᱩᱱᱤ ᱦᱚᱲ ᱫᱚ ᱟᱴᱠᱩᱲᱟᱹᱜ ᱜᱮᱭᱟᱭ᱾ ᱚᱱᱟᱛᱮ ᱱᱚᱜᱼᱚ ᱱᱟ ᱵᱮᱢᱟᱨ ᱟᱡᱟᱨ ᱠᱚ ᱠᱷᱟᱹᱛᱤᱨ ᱛᱮᱜᱮ ᱱᱟᱦᱟᱜ ᱜᱤᱫᱽᱨᱟᱹ ᱠᱚᱫᱚ ᱱᱟᱦᱟᱜ ᱟᱵᱚ ᱵᱷᱮᱠᱥᱤᱱ ᱵᱚᱱ ᱮᱢᱟ ᱠᱚ ᱠᱟᱱᱟ, ᱡᱟᱦᱟᱸ ᱫᱚ 9 ᱢᱟᱹᱦᱱᱟᱹ 10 ᱢᱟᱹᱦᱱᱟᱹ ᱨᱮ ᱱᱟᱦᱟᱜ MMR ᱡᱟᱦᱟᱸ ᱵᱚᱱ ᱢᱮᱱᱮᱫᱼᱟ ᱵᱚᱱ, ᱛᱚ ᱚᱱᱟ ᱠᱚᱢᱟ ᱱᱟᱦᱟᱜ ᱮᱢ ᱪᱟᱹᱞᱩᱜ ᱠᱟᱱ ᱜᱮᱭᱟ, ᱵᱷᱮᱠᱥᱤᱱ ᱠᱚ ᱪᱟᱹᱞᱩᱜ ᱠᱟᱱ ᱜᱮᱭᱟ᱾ ᱛᱚ ᱚᱱᱟᱛᱮ ᱥᱟᱵᱫᱷᱟᱱ ᱛᱟᱦᱮᱱ ᱫᱚᱨᱠᱟᱨ ᱜᱮ᱾ ᱡᱟᱦᱟᱸᱭ ᱜᱤᱫᱽᱨᱟᱹ ᱡᱩᱫᱤ ᱞᱩᱛᱩᱨ ᱦᱩᱯᱟᱹᱨ ᱚᱱᱠᱟ ᱢᱚᱭᱮᱱᱟ, ᱮᱢᱟᱱᱮᱱᱟ, ᱧᱮᱞᱟᱵᱚᱱ ᱤᱭᱩᱡᱩᱣᱟᱞᱤ ᱟᱹᱛᱩ ᱴᱚᱞᱟ ᱠᱚᱨᱮ ᱫᱚ ᱦᱚᱥᱯᱤᱴᱟᱞ ᱠᱚ ᱪᱟᱞᱟᱣ ᱠᱟᱛᱮ ᱠᱚ ᱚᱱᱟ ᱠᱚ ᱞᱟᱴᱷᱟ ᱦᱚᱪᱚᱜᱼᱟ ᱠᱚ, ᱵᱮᱞᱟᱰᱳᱱᱟ ᱯᱞᱟᱥᱴᱟᱨ ᱢᱤᱫᱴᱮᱱ ᱞᱟᱴᱷᱟ ᱦᱚᱪᱚᱜᱼᱟ ᱠᱚ, ᱮᱢᱟᱱ ᱦᱚᱪᱚᱜᱼᱟ ᱠᱚ᱾ ᱟᱫᱚ ᱧᱮᱞᱚᱜᱼᱟ ᱦᱩᱰᱤᱧ ᱦᱩᱰᱤᱧ ᱡᱤᱱᱤᱥ ᱠᱟᱱᱟ, ᱮᱠᱮ ᱟᱹᱰᱤ ᱢᱟᱨᱟᱝ ᱵᱮᱢᱟᱨ ᱠᱟᱱᱟ ᱱᱚᱣᱟ ᱫᱚ᱾ ᱟᱨ ᱚᱱᱟ ᱥᱟᱞᱟᱜ ᱛᱮ ᱦᱟᱱᱟ ᱱᱚᱣᱟ ᱤᱱᱯᱷᱮᱠᱴᱤᱵᱷ ᱰᱤᱡᱤᱡᱽ ᱠᱚ ᱡᱟᱦᱟᱸ ᱞᱮᱠᱟᱧ ᱢᱮᱱ ᱠᱮᱜᱼᱟ, ᱠᱚᱲᱟ ᱦᱚᱯᱚᱱᱟᱜ ᱚᱱᱟ ᱴᱤᱭᱩᱵᱽ ᱱᱟᱦᱟᱜ ᱡᱟᱦᱟᱸ ᱵᱞᱚᱠᱚᱜᱼᱟ, ᱴᱤᱵᱤᱭᱮᱱ ᱜᱮᱭᱟᱭ, ᱟᱨ ᱵᱟᱠᱷᱟᱱ ᱰᱤᱡᱤᱡᱽ ᱢᱮᱱᱟᱜᱼᱟ, ᱥᱮᱠᱥᱩᱣᱟᱞ ᱴᱨᱟᱱᱥᱢᱤᱴᱮᱰ ᱰᱤᱡᱤᱡᱽ ᱠᱚ ᱡᱟᱦᱟᱸ ᱢᱮᱱᱟᱜᱼᱟ, ᱚᱱᱟ ᱠᱚ ᱠᱷᱟᱹᱛᱤᱨ ᱛᱮᱦᱚᱸ ᱚᱱᱟ ᱴᱤᱭᱩᱵᱽ ᱠᱚ ᱵᱞᱚᱠᱚᱜᱼᱟ, ᱮᱢᱟᱱᱚᱜᱼᱟ ᱠᱚ, ᱟᱹᱰᱤᱜᱟᱱ ᱡᱤᱱᱤᱥ ᱢᱮᱱᱟᱜᱼᱟ ᱡᱟᱦᱟᱸ ᱵᱞᱚᱠᱚᱜᱼᱟ᱾ ᱛᱚ ᱡᱩᱫᱤ ᱠᱚᱲᱟ ᱦᱚᱯᱚᱱᱟᱜ ᱡᱩᱫᱤ ᱡᱟᱦᱟᱱᱟᱜ ᱜᱮ ᱯᱨᱚᱵᱞᱮᱢ ᱦᱩᱭᱩᱜ ᱠᱟᱱᱟ, ᱞᱟᱛᱟᱨ ᱞᱟᱡ ᱥᱮᱫ ᱨᱮ, ᱵᱟᱠᱷᱟᱱ ᱫᱚ ᱱᱚᱣᱟ ᱥᱮᱠᱥᱩᱣᱟᱞ ᱚᱨᱜᱟᱱ ᱠᱚᱨᱮ ᱜᱮ ᱡᱟᱦᱟᱱᱟᱜ ᱡᱩᱫᱤ ᱵᱮᱢᱟᱨ ᱟᱡᱟᱨ ᱦᱩᱭᱩᱜ ᱠᱟᱱᱟ, ᱩᱱᱤ ᱛᱩᱨᱟᱹᱱᱛ ᱩᱱᱤ ᱫᱚ ᱰᱚᱠᱴᱚᱨ ᱠᱚᱣᱟᱜ ᱜᱮ ᱯᱚᱨᱟᱢᱚᱨᱥᱚ ᱦᱟᱛᱟᱣ ᱢᱟᱭ, ᱧᱮᱞ ᱢᱟᱭ, ᱛᱤᱠᱷᱟᱹ ᱦᱚᱪᱚ ᱢᱟᱭ, ᱮᱱᱠᱷᱟᱡ ᱜᱮ ᱱᱚᱣᱟ ᱠᱚ ᱯᱨᱚᱵᱞᱮᱢ ᱠᱷᱚᱱ ᱵᱚᱱ ᱵᱟᱧᱪᱟᱣ ᱫᱟᱲᱮᱭᱟᱜᱼᱟ᱾ ᱠᱩᱲᱤ ᱦᱚᱯᱚᱱ ᱦᱚᱸ ᱱᱚᱣᱟ ᱢᱟᱲᱟᱝ ᱨᱮ ᱡᱟᱦᱟᱸ ᱞᱮᱠᱟᱧ ᱢᱮᱱ ᱟᱠᱟᱫ ᱵᱚᱱᱟ, ᱡᱟᱦᱟᱱᱟᱜ ᱠᱚ ᱡᱩᱫᱤ ᱱᱚᱣᱟ ᱤᱭᱩᱴᱨᱟᱥ ᱠᱚᱨᱮ, ᱵᱟᱝᱠᱷᱟᱱ ᱞᱟᱛᱟᱨ ᱞᱟᱡ ᱯᱟᱨᱴᱥ ᱠᱚᱨᱮ ᱜᱮ ᱡᱟᱦᱟᱸ ᱠᱚᱨᱮ ᱜᱮ ᱯᱨᱚᱵᱞᱮᱢ ᱦᱩᱭᱩᱜ ᱠᱟᱱᱟ, ᱡᱟᱦᱟᱱᱟᱜ ᱜᱮ ᱯᱨᱚᱵᱞᱮᱢ ᱦᱩᱭᱩᱜ ᱠᱟᱱᱟ, ᱢᱟᱱᱮ ᱫᱚ ᱩᱱᱤ ᱫᱚ ᱛᱤᱠᱷᱟᱹ ᱦᱚᱪᱚᱜ ᱢᱟᱭ᱾ ᱪᱮᱫᱟᱜ ᱥᱮ ᱱᱚᱣᱟ ᱠᱚ ᱵᱷᱤᱛᱤᱨ ᱨᱮ ᱪᱮᱫ ᱪᱮᱫ ᱠᱚ ᱯᱨᱚᱵᱞᱮᱢ ᱦᱩᱭᱩᱜ ᱠᱟᱱᱟ, ᱟᱢ ᱟᱨ ᱤᱧ ᱦᱟᱸᱜ ᱵᱟᱠᱚ ᱴᱷᱤᱠᱟᱹ ᱫᱟᱲᱮᱭᱟᱜᱼᱟ᱾ ᱱᱚᱣᱟ ᱠᱚᱫᱚ ᱧᱮᱞ ᱦᱚᱪᱚ ᱞᱮᱱᱟᱝ ᱜᱮ ᱚᱱᱟ ᱠᱚᱫᱚ ᱱᱟᱦᱟᱜ ᱯᱨᱚᱵᱞᱮᱢ ᱠᱚ ᱴᱷᱤᱠᱟᱹᱜᱼᱟ᱾ ᱛᱚ ᱱᱚᱣᱟ ᱜᱤᱫᱽᱨᱟᱹ ᱚᱢᱚᱱᱚᱜ ᱨᱮᱱᱟᱜ ᱫᱚ ᱱᱚᱣᱟ ᱡᱟᱦᱟᱸᱧ ᱞᱟᱹᱭᱟᱫ ᱵᱚᱱᱟ᱾ ᱟᱫᱚ ᱱᱟᱦᱟᱜ ᱡᱩᱜᱽ ᱨᱮᱫᱚ ᱱᱤᱛᱚᱝ ᱦᱩᱭᱱᱟ ᱟᱹᱰᱤᱜᱟᱱ ᱱᱟᱣᱟ ᱱᱟᱣᱟ ᱴᱮᱠᱱᱤᱠ ᱦᱮᱡ ᱟᱠᱟᱱᱟ, ᱡᱟᱦᱟᱸ ᱨᱮᱱ ᱮᱠᱫᱚᱢ ᱜᱮ ᱡᱩᱫᱤ ᱟᱱᱰᱟ ᱵᱟᱠᱚ ᱵᱮᱱᱟᱣ ᱞᱮᱱ ᱜᱮᱭᱟ ᱟᱨ ᱵᱟᱠᱷᱟᱱ ᱫᱚ ᱠᱚᱲᱟ ᱤᱛᱟᱹ ᱨᱮᱜᱮ ᱡᱟᱦᱟᱱᱟᱜ ᱯᱨᱚᱵᱞᱮᱢ ᱦᱩᱭᱱᱟ, ᱮᱱᱠᱷᱟᱱ ᱫᱚ ᱱᱟᱦᱟᱜ ᱡᱩᱜᱽ ᱨᱮᱫᱚ ᱟᱹᱰᱤᱜᱟᱱ ᱫᱚ ᱦᱩᱭᱩᱜ ᱠᱟᱱᱟ, ᱡᱟᱦᱟᱸ ᱠᱟᱛᱮ ᱨᱮᱦᱚᱸ ᱩᱱᱤ ᱫᱚ ᱱᱟᱦᱟᱜ ᱜᱤᱫᱽᱨᱟᱹ ᱠᱚ ᱵᱮᱱᱟᱣ ᱦᱚᱪᱚᱭᱮᱫ ᱠᱚᱜᱮᱭᱟ ᱠᱚ ᱱᱟᱦᱟᱜ ᱦᱚᱥᱯᱤᱴᱟᱞ ᱨᱮ᱾ ᱠᱩᱲᱤ ᱦᱚᱯᱚᱱᱟᱜ ᱟᱱᱰᱟᱥᱚᱭ ᱨᱮ ᱟᱱᱰᱟ ᱪᱮᱫ ᱞᱮᱠᱟ ᱨᱮᱠᱚ ᱰᱮᱵᱷᱞᱚᱯ ᱦᱚᱪᱚᱭᱟᱠᱚ ᱟᱨ ᱵᱟᱝᱠᱷᱟᱱ ᱪᱮᱫ ᱞᱮᱠᱟ ᱨᱮᱠᱚ ᱩᱰᱩᱠᱟ, ᱚᱱᱟ ᱨᱮᱱᱟᱜ ᱦᱚᱸ ᱨᱟᱱ ᱢᱩᱨᱜᱟᱹᱱ ᱢᱮᱱᱟᱜ ᱜᱮᱭᱟ᱾ ᱚᱱᱟ ᱠᱚ ᱡᱩᱫᱤ ᱟᱡ ᱮ ᱤᱱᱯᱷᱟᱨᱴᱤᱞᱤᱴᱤ ᱠᱞᱤᱱᱤᱠ ᱡᱩᱫᱤ ᱟᱡ ᱮ ᱵᱷᱤᱡᱤᱴ ᱮᱜᱼᱟ, ᱮᱱᱠᱷᱟᱱ ᱱᱚᱣᱟ ᱠᱚ, ᱚᱱᱟ ᱠᱚᱫᱚ ᱵᱮᱱᱟᱣ ᱦᱚᱪᱚᱭ ᱜᱮᱭᱟ ᱠᱚ, ᱟᱱᱰᱟ ᱠᱚ ᱵᱮᱱᱟᱣ ᱦᱚᱪᱚᱭᱟᱠᱚ᱾ ᱟᱨ ᱵᱟᱠᱷᱟᱡ ᱚᱸᱰᱮ ᱠᱷᱚᱱ ᱩᱰᱩᱠ ᱦᱚᱪᱚᱭᱟᱠᱚ᱾ ᱠᱚᱲᱟ ᱦᱚᱯᱚᱱᱟᱜ ᱦᱚᱸ ᱚᱱᱠᱟ ᱜᱮ, ᱡᱩᱫᱤ ᱵᱟᱠᱚ ᱵᱮᱱᱟᱜ ᱠᱟᱱᱟ, ᱩᱱᱤ ᱨᱟᱱ ᱠᱚ ᱟᱹᱰᱤ ᱜᱟᱱ ᱠᱚ ᱮᱢ ᱠᱟᱛᱮ ᱠᱚ ᱚᱱᱟ ᱠᱚ ᱵᱮᱱᱟᱣ ᱦᱚᱪᱚᱭ ᱜᱮᱭᱟ᱾ ᱵᱮᱱᱟᱣ ᱦᱚᱪᱚ ᱠᱟᱛᱮ ᱚᱱᱟ ᱫᱚ IVF, ᱡᱟᱦᱟᱸ ᱱᱟᱦᱟᱜ ᱤᱱ ᱵᱷᱤᱴᱨᱳ ᱯᱷᱟᱨᱴᱤᱞᱟᱭᱡᱮᱥᱚᱱ, ᱢᱟᱱᱮ ᱠᱩᱲᱤ ᱦᱚᱯᱚᱱᱟᱜ ᱤᱭᱩᱴᱨᱟᱥ ᱵᱷᱤᱛᱤᱨ ᱨᱮᱜᱮ ᱱᱟᱦᱟᱜ ᱚᱱᱟ ᱫᱚ ᱤᱭᱟᱹ ᱠᱟᱛᱮ ᱠᱚ, ᱠᱷᱟᱹᱲ ᱠᱟᱛᱮ ᱠᱚ ᱚᱸᱰᱮ ᱱᱟᱦᱟᱜ ᱠᱚ, ᱚᱸᱰᱮ ᱠᱚ ᱯᱷᱟᱨᱴᱤᱞᱟᱭᱡᱮᱥᱚᱱ ᱦᱚᱪᱚᱭᱮᱫᱼᱟ ᱠᱚ ᱱᱟᱦᱟᱜ, ᱜᱤᱫᱽᱨᱟᱹ ᱠᱚ ᱚᱢᱚᱱ ᱦᱚᱪᱚᱭᱮᱫ ᱠᱚᱣᱟ ᱠᱚ᱾ ᱛᱚ ᱟᱨᱦᱚᱸ ᱟᱹᱰᱤᱜᱟᱱ ᱢᱮᱱᱟᱜᱼᱟ, ᱥᱚᱨᱚᱜᱮᱥᱤ ᱠᱚ ᱮᱢᱟᱱ ᱠᱚ ᱢᱮᱱᱟᱜᱼᱟ, ᱟᱹᱰᱤᱜᱟᱱ ᱱᱮᱛᱟᱨ ᱫᱚ ᱱᱟᱣᱟ ᱱᱟᱣᱟ ᱴᱮᱠᱱᱤᱠ ᱦᱮᱡ ᱟᱠᱟᱱᱟ ᱜᱤᱫᱽᱨᱟᱹ ᱚᱢᱚᱱ ᱦᱚᱪᱚ ᱞᱟᱹᱜᱤᱫ ᱫᱚ, ᱚᱱᱟᱛᱮ ᱟᱹᱰᱤ ᱜᱮ ᱱᱤᱨᱟᱥ ᱫᱚ ᱵᱟᱝ ᱦᱩᱭᱩᱜ ᱫᱚᱨᱠᱟᱨ ᱠᱟᱱᱟ᱾ ᱟᱫᱚ ᱚᱱᱟ ᱡᱩᱫᱤ ᱟᱡ ᱛᱤᱠᱪᱷᱟᱹ, ᱟᱹᱠᱤᱱ ᱡᱩᱫᱤ ᱛᱤᱠᱪᱷᱟᱹ ᱱᱟᱯᱟᱭ ᱛᱮᱠᱤᱱ ᱦᱟᱛᱟᱣᱟ, ᱮᱱᱠᱷᱟᱡ ᱫᱚ ᱢᱤᱫ ᱫᱤᱱ ᱦᱤᱞᱳᱜ ᱟᱹᱠᱤᱱ ᱠᱤᱱ ᱜᱤᱫᱽᱨᱟᱹ ᱟᱯᱟᱛᱚᱜ ᱜᱮᱭᱟ, ᱜᱤᱫᱽᱨᱟᱹ ᱠᱤᱱ ᱚᱢᱚᱱ ᱦᱚᱪᱚ ᱫᱟᱲᱮᱭᱟᱜ ᱜᱮᱭᱟ᱾ ᱟᱫᱚ ᱱᱚᱣᱟ ᱠᱚ ᱡᱟᱦᱟᱸ ᱠᱮᱥᱮᱥ ᱤᱧ ᱢᱮᱱ ᱠᱮᱜᱼᱟ, ᱱᱚᱣᱟ ᱠᱚ ᱟᱯᱮ ᱴᱷᱤᱠᱟᱹᱭ ᱛᱟᱵᱚᱱ ᱯᱮ᱾ ᱟᱨ ᱡᱟᱦᱟᱸ ᱳᱵᱷᱩᱞᱮᱥᱚᱱ ᱰᱮ ᱵᱤᱥᱚᱭ ᱛᱮᱧ ᱞᱟᱹᱭᱟᱫ ᱵᱚᱱᱟ, ᱱᱚᱣᱟ ᱠᱚᱫᱚ ᱢᱤᱫᱴᱟᱝ ᱟᱹᱰᱤ ᱤᱢᱯᱚᱨᱴᱟᱱᱴ ᱡᱤᱱᱤᱥ ᱠᱟᱱᱟ, ᱚᱱᱟ ᱠᱚ ᱴᱷᱤᱠᱟᱹᱭ ᱢᱟᱠᱚ᱾ ᱢᱟᱲᱟᱝ ᱛᱮ ᱟᱞᱚ ᱯᱨᱚᱵᱞᱮᱢ ᱦᱩᱭᱩᱜ ᱢᱟ, ᱚᱱᱟ ᱨᱮᱱᱟᱜ ᱛᱤᱠᱪᱷᱟᱹ ᱠᱚ ᱦᱟᱛᱟᱣ ᱡᱚᱝ ᱯᱮ ᱟᱨ ᱵᱮᱥᱚᱜᱚᱜ ᱜᱮᱭᱟᱵᱚᱱ᱾ ᱟᱨ ᱜᱤᱫᱽᱨᱟᱹ ᱟᱯᱟᱛᱚᱜ ᱜᱮᱭᱟᱵᱚᱱ, ᱡᱟᱦᱟᱸ ᱟᱵᱚᱣᱟᱜ ᱤᱪᱪᱷᱟᱹ ᱢᱮᱱᱟᱜ ᱛᱟᱵᱚᱱᱟ, ᱚᱱᱟ ᱯᱩᱨᱩᱱᱚᱜ ᱜᱮᱭᱟ᱾ ᱟᱫᱚ ᱢᱟ ᱛᱚᱵᱮ, ᱛᱮᱦᱮᱧ ᱫᱚ ᱱᱤᱱᱟᱹᱜ ᱜᱮ, ᱱᱚᱣᱟ ᱵᱤᱥᱚᱭ ᱛᱮᱫᱚ ᱛᱮᱦᱮᱧ ᱫᱚ ᱤᱱᱟᱹᱜ ᱜᱮ ᱞᱟᱹᱭ ᱟᱵᱚᱱ ᱠᱟᱱᱟ᱾ ᱱᱚᱰᱮ ᱜᱮ ᱵᱤᱫᱟᱹᱭ ᱦᱟᱛᱟᱣᱮᱫᱼᱟ᱾ ᱡᱚᱦᱟᱨ᱾